ᱥᱟᱱᱟᱢ ᱠᱚᱜᱮ ᱡᱚᱦᱟᱨ᱾ ᱟᱨᱦᱚᱸ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱟᱵᱚ ᱜᱩᱨᱤᱡ ᱨᱮᱱᱟᱜ ᱵᱮᱵᱚᱦᱟᱨ ᱵᱚᱱ ᱵᱟᱰᱟᱭᱟ᱾ ᱪᱮᱫ ᱠᱷᱟᱹᱛᱤᱨ ᱜᱩᱨᱤᱡ ᱨᱮᱱᱟᱜ ᱜᱩᱱ ᱩᱱᱟᱹᱜ ᱵᱟᱹᱲᱛᱤᱭᱟ, ᱟᱸᱡᱚᱢ ᱥᱟᱸᱜᱮ ᱞᱮᱜᱮ᱾ ᱥᱤᱧ ᱵᱚᱸᱜᱟ ᱟᱫᱮᱛᱮ ᱡᱤᱭᱟᱹᱞᱤ ᱠᱚ ᱧᱤᱫᱟᱹ ᱜᱚᱴᱚᱜ ᱯᱮ, ᱟᱯᱮ ᱪᱮᱞᱮ ᱦᱚᱸ ᱵᱟᱝ ᱠᱚ ᱪᱤᱠᱟᱹ ᱫᱟᱲᱮᱭᱟᱯᱮᱭᱟ᱾ ᱱᱩᱠᱩ ᱠᱚ ᱥᱟᱶᱛᱮ ᱯᱤᱞᱪᱩ ᱛᱟᱹᱠᱤᱱ ᱦᱚᱸᱠᱤᱱ ᱛᱟᱦᱮᱸ ᱠᱟᱱᱟ᱾ ᱜᱚᱴ ᱨᱮᱫᱚ ᱚᱠᱚᱭ ᱦᱚᱸ ᱵᱟᱹᱲᱤᱡ ᱵᱟᱝ ᱯᱮ ᱠᱟᱹᱢᱤ ᱫᱟᱲᱮᱭᱟᱜᱼᱟ᱾ ᱥᱤᱧ ᱵᱚᱸᱜᱟ ᱡᱤᱭᱟᱹᱞᱤ ᱠᱚᱭ ᱨᱚᱲᱟᱫ ᱠᱚᱣᱟ᱾ ᱢᱤᱫ ᱫᱤᱱ ᱥᱤᱧ ᱵᱚᱸᱜᱟ ᱥᱟᱢᱟᱝ ᱨᱮ ᱩᱰᱩᱠᱚᱜ ᱚᱠᱛᱚ ᱰᱟᱝᱨᱤ ᱯᱤᱞᱪᱩ ᱵᱩᱰᱷᱤ ᱨᱚᱜ ᱠᱷᱟᱞ ᱠᱮᱫᱮᱭᱟᱭ᱾ ᱟᱫᱚ ᱥᱤᱧ ᱵᱚᱸᱜᱟ ᱰᱟᱝᱨᱤ ᱠᱟᱹᱦᱤᱥ ᱛᱮ ᱚᱵᱷᱤᱥᱟᱯ ᱮ ᱮᱢᱟᱫᱮᱭᱟ ᱡᱮ, ᱢᱟᱹᱱᱢᱤ ᱟᱯᱮᱨᱤᱱ ᱟᱹᱠᱤᱞ ᱠᱚ ᱦᱩᱭ ᱮᱱᱟ, ᱤᱪᱪᱷᱟᱹ ᱢᱚᱛᱚ ᱠᱚ ᱫᱟᱞ ᱯᱮᱭᱟ ᱟᱨ ᱠᱚᱫᱚ ᱥᱟᱹᱫᱷᱤᱱ ᱠᱚ ᱫᱟᱬᱟ ᱡᱚᱝᱟ᱾ ᱟᱹᱰᱤ ᱟᱸᱴ ᱠᱚ ᱠᱷᱟᱴᱟᱣ ᱯᱮᱭᱟ ᱟᱨ ᱟᱢ ᱫᱚ ᱜᱚᱴ ᱨᱮᱱᱟᱜ ᱱᱤᱭᱚᱢ ᱮᱢ ᱨᱟᱹᱯᱩᱫ ᱟᱠᱟᱫᱟ᱾ ᱟᱫᱚ ᱰᱟᱝᱨᱤ ᱫᱚ ᱨᱟᱸᱜᱟᱣ ᱮᱱᱟᱭ᱾ ᱟᱡᱟᱜ ᱯᱟᱭᱠᱷᱟᱱᱟ ᱟᱨ ᱰᱚᱰᱚᱜ ᱵᱟᱭ ᱥᱟᱢᱵᱲᱟᱣ ᱫᱟᱲᱮ ᱟᱫᱟ᱾ ᱜᱚᱴᱟᱭ ᱞᱚᱴᱚᱯᱚᱴᱚ ᱮᱱᱟ᱾ ᱱᱚᱣᱟ ᱧᱮᱞ ᱠᱟᱛᱮ ᱥᱤᱧ ᱵᱚᱸᱜᱟ ᱫᱩᱠ ᱮ ᱟᱴᱠᱟᱨ ᱠᱮᱫᱟ, ᱢᱮᱱᱠᱷᱟᱱ ᱚᱵᱷᱤᱥᱟᱯ ᱦᱟᱛᱟᱣ ᱨᱩᱣᱟᱹᱲ ᱵᱟᱭ ᱫᱟᱲᱮᱭᱟᱜ ᱠᱟᱱᱟ᱾ ᱩᱱ ᱨᱮ ᱥᱤᱧ ᱵᱚᱸᱜᱟᱭ ᱞᱟᱹᱭ ᱠᱮᱫᱟ, ᱤᱧ ᱠᱷᱚᱱ ᱦᱚᱸ ᱱᱚᱣᱟ ᱜᱩᱨᱤᱡ ᱵᱟᱹᱲᱛᱤ ᱯᱚᱵᱤᱛᱨᱚ ᱞᱮᱠᱟᱛᱮ ᱢᱟᱹᱱ ᱮ ᱧᱟᱢᱟ᱾ ᱟᱫᱚ ᱜᱩᱨᱤᱡ ᱦᱟᱞᱟᱝ ᱠᱟᱛᱮ ᱜᱚᱰ ᱟᱫᱟᱭ᱾ ᱚᱱᱟ ᱧᱮᱞᱛᱮ ᱯᱤᱞᱪᱩ ᱛᱤᱠᱤᱱ ᱦᱚᱸ ᱜᱩᱨᱤᱡ ᱦᱟᱞᱟᱝ ᱠᱟᱛᱮ ᱜᱚᱰ ᱟᱫᱼᱟ᱾ ᱯᱤᱞᱪᱩ ᱛᱤᱠᱤᱱ ᱮ ᱨᱚᱲ ᱟᱫ ᱠᱤᱱᱟ, ᱤᱧ ᱵᱚᱸᱜᱟ ᱡᱟᱭᱜᱟ ᱱᱚᱣᱟ ᱛᱮ ᱥᱟᱯᱷᱟᱭ ᱵᱤᱱ ᱟᱨ ᱜᱤᱫᱽᱨᱟᱹ ᱯᱤᱫᱽᱨᱟᱹ ᱠᱚᱦᱚᱸ ᱞᱟᱹᱭ ᱟᱠᱚ ᱵᱤᱱ, ᱡᱚᱢ ᱡᱟᱭᱜᱟ ᱨᱮ, ᱜᱩᱨ ᱨᱮ, ᱢᱚᱲᱟ ᱚᱰᱚᱠ ᱚᱠᱛᱚ, ᱫᱩᱲᱩᱵ ᱛᱤᱸᱜᱩᱱ ᱡᱟᱭᱜᱟ ᱜᱩᱨᱤᱡ ᱯᱷᱟᱨᱪᱟᱭ ᱯᱮ᱾ ᱩᱱ ᱠᱷᱚᱱᱟᱜ ᱜᱮ ᱜᱩᱨᱤᱡ ᱵᱮᱵᱷᱟᱨ ᱫᱚ ᱮᱛᱚᱦᱚᱵ ᱟᱠᱟᱱᱟ᱾ ᱛᱮᱦᱮᱧ ᱫᱚ ᱟᱵᱚ ᱥᱮᱛᱟ ᱵᱟᱯᱞᱟ ᱤᱫᱤ ᱠᱟᱛᱮ ᱵᱚᱱ ᱵᱟᱲᱟᱭ ᱡᱚᱝᱟ᱾ ᱱᱚᱣᱟ ᱨᱮᱵᱚᱱ ᱧᱟᱢᱟ ᱪᱮᱫ ᱞᱮᱠᱟᱱ ᱜᱤᱫᱽᱨᱟᱹ ᱫᱚ ᱥᱮᱛᱟ ᱰᱟᱴᱟ ᱠᱚ ᱢᱮᱛᱟ ᱠᱚᱣᱟ, ᱥᱟᱶᱛᱮ ᱥᱮᱛᱟ ᱰᱟᱴᱟ ᱚᱢᱚᱱ ᱟᱠᱚ ᱠᱷᱟᱱ ᱪᱤᱞᱤ ᱪᱤᱞᱤ ᱥᱟᱞᱟᱜ ᱵᱟᱫᱚᱠ ᱠᱟᱴᱷᱟᱣ ᱦᱩᱭᱩᱜᱼᱟ, ᱪᱤᱞᱤ ᱪᱤᱞᱤ ᱥᱟᱞᱟᱜ ᱵᱟᱯᱞᱟ ᱞᱮᱱᱠᱷᱟᱱ ᱵᱟᱫᱚᱠ ᱠᱟᱴᱟᱜᱼᱟ᱾ ᱥᱮᱛᱟ ᱵᱟᱯᱞᱟ᱾ ᱡᱟᱦᱟᱸᱭ ᱜᱤᱫᱽᱨᱟᱹ ᱪᱮᱛᱟᱱ ᱰᱟᱴᱟ ᱞᱟᱦᱟ ᱚᱢᱚᱱ ᱟᱠᱚᱣᱟ, ᱩᱱᱠᱩ ᱫᱚᱠᱚ ᱢᱮᱛᱟ ᱠᱚᱣᱟ ᱥᱮᱛᱟ ᱰᱟᱴᱟ᱾ ᱱᱚᱣᱟ ᱵᱟᱫᱚᱠ ᱪᱷᱤᱸᱰᱟᱹᱣ ᱞᱟᱹᱜᱤᱫ ᱛᱮᱫᱚ ᱥᱮᱛᱟ ᱥᱟᱞᱟᱜ ᱵᱟᱯᱞᱟ ᱵᱟᱝᱠᱷᱟᱱ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱠᱚᱣᱟ᱾ ᱩᱱᱤ ᱜᱤᱫᱽᱨᱟᱹ ᱦᱟᱜ ᱰᱟᱴᱟ ᱧᱩᱨ ᱞᱮᱱ ᱱᱟᱜᱮ ᱱᱚᱣᱟ ᱵᱟᱫᱷᱚᱠ ᱠᱟᱹᱢᱤ ᱫᱚ ᱜᱟᱱᱚᱜᱼᱟ᱾ ᱚᱱᱟ ᱞᱟᱹᱜᱤᱫ ᱫᱚ ᱵᱟᱝ, ᱜᱤᱫᱽᱨᱟᱹ ᱦᱟᱜ ᱰᱟᱴᱟ ᱫᱚ 5 ᱥᱮᱨᱢᱟ ᱩᱢᱮᱨ ᱮᱱᱟ ᱛᱚᱣᱟ ᱰᱟᱴᱟ ᱧᱩᱨᱩᱜᱼᱟ᱾ ᱱᱚᱣᱟ ᱠᱟᱹᱢᱤ ᱫᱚ ᱡᱚᱜᱽ ᱢᱟᱹᱡᱷᱤ ᱜᱮ ᱠᱟᱹᱢᱤ ᱯᱩᱨᱟᱹᱣᱟᱭ᱾ ᱡᱚᱲ ᱚᱡᱚᱜ ᱦᱚᱸᱠᱚ ᱠᱟᱹᱢᱤᱭᱟ᱾ ᱠᱚᱲᱟ ᱜᱤᱫᱽᱨᱟᱹ ᱠᱷᱟᱱ ᱱᱟᱣᱟ ᱡᱟᱶᱟᱭ ᱞᱮᱠᱟᱭ ᱥᱟᱡᱟᱣ ᱮᱭᱟ ᱟᱨ ᱠᱩᱲᱤ ᱜᱤᱫᱽᱨᱟᱹ ᱠᱷᱟᱱ ᱵᱟᱹᱦᱩ ᱠᱩᱲᱤ ᱞᱮᱠᱟ ᱥᱟᱡᱟᱣ ᱦᱩᱭᱩᱜᱼᱟ᱾ ᱛᱩᱢᱫᱟᱜ ᱴᱟᱢᱟᱠ ᱟᱛᱮ ᱠᱚ ᱥᱟᱯᱲᱟᱜᱼᱟ᱾ ᱠᱚᱲᱟ ᱜᱤᱫᱽᱨᱟᱹ ᱠᱷᱟᱱ ᱜᱷᱚᱲᱟ ᱟᱨ ᱠᱩᱲᱤ ᱜᱤᱫᱽᱨᱟᱹ ᱠᱷᱟᱱ ᱦᱮᱢᱮᱠ ᱟᱛᱮ ᱫᱟᱹᱭᱦᱟᱹ ᱫᱟᱨᱮ ᱴᱷᱮᱱ ᱠᱚ ᱪᱟᱞᱟᱜᱼᱟ ᱟᱨ ᱚᱱᱟ ᱫᱟᱨᱮ ᱯᱷᱮᱰᱟᱛ ᱨᱮ ᱜᱮᱡ ᱜᱩᱨᱤᱡ ᱠᱟᱛᱮ ᱥᱤᱧ ᱵᱚᱸᱜᱟ, ᱢᱟᱨᱟᱝ ᱵᱩᱨᱩ ᱟᱨ ᱡᱟᱦᱮᱨ ᱮᱨᱟ ᱧᱩᱛᱩᱢ ᱛᱮ ᱟᱫᱣᱟ ᱥᱤᱸᱫᱩᱨ ᱠᱚ ᱴᱤᱰᱟᱹᱜᱟ, ᱥᱩᱞᱛᱟᱹ ᱵᱟᱹᱛᱤ ᱠᱚ ᱡᱩᱞᱟ᱾ ᱠᱚᱲᱟ ᱜᱤᱫᱽᱨᱟᱹ ᱠᱷᱟᱱ ᱤᱛᱩᱫ ᱦᱚᱪᱚᱭᱮᱭᱟᱭ ᱟᱨ ᱠᱩᱲᱤ ᱜᱤᱫᱽᱨᱟᱹ ᱠᱷᱟᱱ ᱫᱟᱹᱭᱦᱟᱹ ᱫᱟᱨᱮ ᱨᱮ ᱥᱤᱸᱫᱩᱨ ᱠᱚ ᱞᱟᱴᱷᱟᱭ ᱛᱮ ᱚᱱᱟ ᱞᱟᱴᱷᱟ ᱠᱟᱜ ᱥᱤᱸᱫᱩᱨ ᱴᱷᱮᱱ ᱢᱚᱞᱚᱝ ᱠᱚ ᱵᱷᱤᱲᱟᱹᱣ ᱦᱚᱪᱚᱭᱮᱭᱟ᱾ ᱟᱫᱚ ᱵᱟᱯᱞᱟ ᱠᱟᱹᱢᱤ ᱫᱚ ᱥᱤᱜᱤᱞᱚᱜᱼᱟ᱾ ᱟᱹᱛᱩ ᱦᱟᱲᱟᱢ ᱵᱩᱰᱷᱤ ᱛᱮ ᱯᱩᱱ ᱴᱩᱠᱩᱡ ᱦᱟᱺᱰᱤ, ᱡᱚᱲ ᱚᱡᱚᱜ, ᱵᱟᱹᱨᱭᱟᱹᱛ ᱦᱟᱺᱰᱤ ᱟᱨ ᱵᱟᱝ ᱨᱮᱫᱚ ᱤᱱᱟᱹ ᱛᱮᱜᱮ᱾ ᱦᱟᱛᱚᱢ ᱠᱩᱢᱟᱹᱝ ᱱᱚᱣᱟ ᱤᱞ ᱢᱟᱹᱡᱷᱤ ᱫᱟᱹᱦᱲᱤ ᱡᱚᱢ ᱧᱩ ᱮᱢᱟᱱ ᱠᱚ ᱞᱟᱹᱭ ᱠᱟᱜᱼᱟ᱾ ᱢᱟ ᱮᱱᱠᱷᱟᱱ ᱵᱷᱤᱰᱤᱭᱳ ᱪᱮᱫ ᱞᱮᱠᱟ ᱵᱚᱱ ᱟᱹᱭᱠᱟᱹᱣ ᱠᱮᱫᱟ, ᱥᱟᱱᱟᱢ ᱠᱚᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱚᱦᱟᱨ᱾